ᱫᱟᱬᱟ ᱵᱷᱟᱜᱟᱣ ᱠᱟᱛᱮ ᱢᱟᱞᱮ ᱦᱮᱡ ᱮᱱᱟ, ᱟᱫᱚ ᱱᱤᱛᱚᱜ ᱫᱚ ᱵᱨᱮᱠᱯᱷᱟᱥᱴ ᱨᱮᱱᱟᱜ ᱥᱚᱢᱚᱭ ᱠᱟᱱᱟ᱾ ᱟᱫᱚ ᱱᱚᱜᱼᱚᱭ ᱯᱩᱲᱤ ᱢᱮᱱᱟᱜᱼᱟ, ᱟᱨ ᱵᱟᱫ ᱵᱟᱹᱠᱤ ᱩᱱᱠᱩ ᱜᱮ ᱵᱟᱭᱟᱨ ᱠᱚ ᱢᱮᱱᱟᱜ ᱠᱚᱣᱟ᱾ ᱵᱟᱭᱟᱨ ᱠᱚ, ᱵᱟᱭᱟᱨ᱾ ᱟᱫᱚᱞᱮ ᱡᱚᱢ ᱠᱟᱜ ᱞᱮᱜᱮ᱾ ᱟᱹᱰᱤ ᱥᱤᱵᱤᱞ ᱞᱮ ᱡᱚᱢᱟ, ᱵᱩᱡᱷᱟᱹᱣ᱾ ᱦᱮᱸ, ᱦᱮᱸ᱾ ᱢᱟᱥᱮ, ᱟᱹᱰᱤ ᱢᱟᱥᱮ ᱥᱤᱵᱤᱞ ᱞᱮ ᱡᱚᱢᱟ, ᱢᱟᱥᱮ, ᱢᱟᱥᱮ ᱡᱚᱢ, ᱟᱹᱰᱤ ᱥᱤᱵᱤᱞ ᱞᱮ ᱡᱚᱢᱟ᱾ ᱵᱟᱱᱟᱨ ᱛᱤ ᱱᱚᱝᱠᱟᱭ ᱢᱮ ᱛᱮ᱾ ᱳᱠᱮ᱾ ᱮᱭᱥ᱾ ᱱᱤᱭᱟᱹ ᱡᱚᱢ ᱛᱮ ᱦᱩᱭᱩᱜ ᱱᱤᱭᱟᱹ ᱡᱚᱢ ᱛᱮ ᱦᱩᱭᱩᱜᱼᱟ᱾ ᱯᱩᱭᱞᱩ ᱡᱚᱢ ᱛᱮ ᱵᱚᱞᱮ᱾ ᱟᱞᱮ ᱫᱚ ᱱᱚᱣᱟ ᱡᱚᱢ ᱛᱮ ᱵᱟᱝ ᱦᱩᱭ ᱠᱟᱱ ᱛᱟᱞᱮᱭᱟ᱾ ᱴᱷᱤᱠ ᱜᱮᱭᱟ᱾ ᱟᱞᱮ ᱫᱚᱞᱮ ᱡᱚᱢ ᱞᱟᱦᱟ ᱞᱮᱜᱮ, ᱟᱫᱚ ᱦᱟᱸᱜ ᱞᱮ ᱞᱟᱹᱭᱟ᱾ ᱦᱮᱸ᱾ ᱢᱟ ᱛᱚᱵᱮ᱾ ᱦᱮᱸ? ᱦᱳᱭ᱾ ᱟᱫᱚ ᱱᱚᱜᱼᱚᱭ ᱯᱮ ᱧᱮᱞᱮᱫ ᱠᱟᱱ, ᱚᱲᱟᱜ ᱛᱟᱭᱱᱚᱢ ᱥᱮᱫ ᱱᱚᱣᱟ ᱫᱚ ᱮᱠᱮᱵᱟᱨᱮ ᱯᱷᱮᱠᱴᱨᱤ ᱠᱚ ᱠᱟᱱᱟ᱾ ᱱᱚᱜᱼᱚᱭ ᱯᱮ ᱧᱮᱞ ᱫᱟᱲᱮᱭᱟᱜᱼᱟ ᱯᱷᱮᱠᱴᱨᱤ ᱦᱟᱱᱟ ᱵᱷᱤᱛᱨᱤ ᱥᱮᱱᱟᱜ᱾ ᱟᱫᱚ ᱵᱷᱤᱛᱨᱤ ᱥᱮᱱᱟᱜ ᱡᱤᱱᱤᱥ ᱠᱚᱫᱚ ᱤᱥᱮᱱ ᱵᱟᱹᱧ ᱩᱫᱩᱜ ᱫᱟᱲᱮᱭᱟᱯᱮᱭᱟ, ᱦᱳᱭ, ᱪᱮᱫᱟᱜ ᱪᱚᱝ ᱥᱤᱠᱩᱨᱤᱴᱤ ᱨᱤᱡᱮᱱᱥ, ᱢᱟᱱᱮ ᱱᱚᱴ ᱮᱞᱟᱣᱩᱰ ᱠᱟᱱᱟ ᱟᱨ ᱪᱮᱫ᱾ ᱟᱫᱚ ᱚᱠᱟᱨᱮ ᱱᱚᱴ ᱮᱞᱟᱣᱩᱰ, ᱛᱚᱵᱮ ᱟᱵᱚᱨᱮᱱ ᱵᱚᱭᱦᱟ ᱥᱮ ᱤᱧ ᱦᱚᱸ ᱮᱛᱮ ᱚᱱᱠᱟᱱᱟᱜ ᱰᱤᱥᱮᱞᱟᱣᱩᱰ ᱡᱤᱱᱤᱥ ᱫᱚ ᱵᱟᱹᱧ ᱩᱫᱩᱜᱟ ᱛᱷᱚᱨ᱾ ᱟᱫᱚ ᱵᱟᱨᱦᱮ ᱵᱟᱨᱦᱮ ᱠᱷᱚᱱ ᱜᱤᱧ ᱩᱫᱩᱜ ᱟᱵᱚᱱᱟ ᱚᱲᱟᱜ ᱠᱚ, ᱯᱷᱮᱠᱴᱨᱤ ᱠᱚ᱾ ᱛᱚ ᱫᱮᱞᱟ ᱵᱚᱱ ᱧᱮᱞ ᱠᱟᱜ ᱞᱮᱜᱮ᱾ ᱥᱟᱠᱟᱢ ᱛᱮᱜᱮ ᱫᱟᱨᱮ ᱦᱟᱨᱟᱜᱼᱟ᱾ ᱵᱟᱨᱭᱟ ᱯᱨᱚᱥᱮᱥ ᱢᱮᱱᱟᱜᱼᱟ᱾ ᱯᱷᱮᱠᱴᱨᱤ ᱵᱷᱤᱛᱨᱤ ᱢᱟ ᱟᱪᱪᱷᱟ, ᱟᱫᱚ ᱵᱟᱠᱚ ᱵᱷᱤᱰᱤᱭᱳ ᱠᱟᱱ, ᱵᱟᱠᱚ ᱵᱷᱤᱰᱤᱭᱳ ᱦᱚᱪᱚᱜ ᱠᱟᱱ ᱛᱟᱦᱮᱸᱫ᱾ ᱟᱫᱚ ᱱᱚᱣᱟ ᱪᱟ ᱠᱚᱦᱚᱸ ᱠᱚ ᱵᱷᱤᱰᱤᱭᱳ ᱦᱚᱪᱚᱜᱼᱟ ᱥᱮ ᱵᱟᱝ? ᱡᱮᱠ, ᱦᱮᱸ, ᱡᱮᱠ᱾ ᱱᱚᱣᱟ ᱠᱚᱫᱚ ᱟᱨᱟᱢ ᱛᱮ᱾ ᱟᱪᱪᱷᱟ, ᱟᱪᱪᱷᱟ, ᱱᱚᱣᱟ ᱠᱚᱫᱚ ᱟᱨᱟᱢ ᱛᱮᱠᱚ, ᱦᱮᱸ, ᱪᱟ ᱨᱮᱱᱟᱜ ᱪᱮᱫ ᱠᱚ ᱢᱮᱱᱟ, ᱯᱩᱞᱤ᱾ ᱪᱟ ᱨᱮᱱᱟᱜ ᱯᱩᱞᱤ ᱪᱮᱫ ᱞᱮᱠᱟ ᱠᱚ ᱵᱮᱱᱟᱣ ᱦᱤᱡᱩᱜᱼᱟ, ᱩᱫᱩᱜ ᱯᱮ᱾ ᱫᱮᱞᱟ᱾ ᱟᱫᱚ ᱱᱚᱣᱟ ᱠᱚᱫᱚ ᱤᱧ PhD ᱞᱤᱧ, PhD ᱫᱚᱧ ᱯᱷᱮᱞ ᱟᱠᱟᱫᱼᱟ᱾ ᱤᱱᱟᱹ ᱠᱟᱛᱮ ᱦᱤᱡᱩᱜ ᱢᱮ, ᱟᱢ ᱦᱤᱡᱩᱜ ᱢᱮ, ᱢᱟ ᱞᱟᱹᱭ ᱢᱮ, ᱢᱚᱡᱽ ᱛᱮ ᱞᱟᱹᱭ ᱢᱮ, ᱛᱤᱱᱟᱹᱜ ᱯᱨᱚᱠᱟᱨ ᱪᱮᱫ ᱠᱚ ᱵᱮᱱᱟᱣᱟ? ᱛᱚᱵᱮ ᱱᱚᱣᱟ ᱫᱚ ᱮᱠᱫᱚᱢ ᱤᱱᱤᱥᱤᱭᱟᱞ ᱥᱴᱮᱡᱽ ᱠᱟᱱᱟ, ᱢᱤᱫᱴᱮᱡ ᱪᱟ ᱫᱟᱨᱮ ᱪᱮᱫ ᱞᱮᱠᱟ ᱦᱟᱨᱟᱜᱼᱟ, ᱚᱱᱟ ᱨᱮᱱᱟᱜ ᱤᱭᱟᱹ ᱠᱟᱱᱟ, ᱥᱴᱟᱨᱴᱤᱝ ᱥᱴᱮᱡᱽ ᱠᱟᱱᱟ᱾ ᱟᱫᱚ ᱱᱚᱣᱟ ᱚᱠᱟᱴᱟᱜ ᱵᱚᱱ ᱧᱮᱞᱮᱫ ᱠᱟᱱᱟ, ᱱᱚᱣᱟ ᱫᱚ ᱦᱟᱥᱟ ᱠᱟᱱᱟ, ᱟᱨ ᱱᱚᱣᱟ ᱚᱠᱟᱴᱟᱜ ᱵᱚᱱ ᱧᱮᱞᱮᱫ ᱠᱟᱱᱟ, ᱚᱱᱟ ᱫᱚ ᱪᱟ ᱫᱟᱨᱮ ᱨᱮᱭᱟᱜ ᱰᱟᱹᱨ ᱠᱟᱱᱟ ᱢᱤᱫᱴᱮᱡ ᱠᱟᱹᱴᱤᱡ ᱜᱮ᱾ ᱚᱱᱟ ᱠᱟᱹᱴᱤᱡ ᱰᱟᱹᱨ ᱠᱷᱚᱱ ᱜᱮ ᱱᱚᱣᱟ ᱫᱚ ᱫᱟᱨᱮ ᱵᱮᱱᱟᱜᱼᱟ᱾ ᱱᱚᱣᱟ ᱫᱚ ᱢᱤᱫᱴᱤᱡ ᱤᱭᱟᱹ ᱠᱟᱱᱟ, ᱟᱨ ᱥᱮᱠᱮᱱᱰ ᱣᱮ ᱛᱮᱦᱚᱸᱢ ᱤᱭᱟᱹ ᱫᱟᱲᱮᱭᱟᱜᱼᱟ᱾ ᱚᱱᱟ ᱫᱚ ᱤᱭᱟᱹ ᱠᱚ ᱞᱟᱜᱟᱣᱟ, ᱚᱱᱟ ᱪᱟ ᱨᱮᱱᱟᱜ ᱢᱤᱫᱴᱮᱡ ᱜᱩᱴᱤ ᱞᱮᱠᱟ ᱛᱟᱦᱮᱱᱟ, ᱚᱱᱟᱛᱮ ᱡᱚ ᱛᱟᱦᱮᱱᱟ᱾ ᱡᱚ ᱛᱮ, ᱡᱚ ᱵᱟᱝ? ᱛᱮ, ᱦᱳᱭ᱾ ᱟᱫᱚ ᱦᱚᱸᱜᱼᱚ ᱱᱚᱝᱠᱟ ᱛᱩᱫᱩᱜᱼᱟ, ᱢᱟᱱᱮ ᱱᱚᱝᱠᱟ ᱨᱚᱦᱚᱭ ᱠᱮᱫᱟ, ᱦᱚᱸᱜᱼᱚᱭ ᱚᱸᱰᱮ ᱢᱤᱫᱴᱮᱡ ᱛᱩᱫ ᱮᱱᱟ, ᱵᱟᱝ? ᱦᱚᱸᱜᱼᱚᱭ᱾ ᱦᱳᱭ, ᱚᱱᱮ ᱚᱱᱠᱟ᱾ ᱤᱱᱟᱹ ᱠᱟᱛᱮ ᱚᱱᱮ ᱚᱸᱰᱮ, ᱦᱮᱸ, ᱚᱱᱟ ᱠᱚ ᱟᱪᱪᱷᱟ᱾ ᱡᱚᱛᱚ ᱚᱱᱠᱟ ᱜᱮ᱾ ᱦᱮᱸ, ᱦᱮᱸ᱾ ᱦᱟᱨᱟ ᱠᱟᱛᱮ ᱫᱚ ᱦᱟᱱᱮ ᱚᱱᱠᱟ ᱧᱮᱞᱚᱜᱼᱟ᱾ ᱦᱮᱸ, ᱱᱚᱣᱟ ᱨᱮᱱᱟᱜ ᱥᱮᱠᱮᱱᱰ ᱥᱴᱮᱯ ᱫᱚ ᱟᱨᱮ, ᱦᱳᱭ, ᱦᱚᱸᱜᱼᱚ ᱱᱚᱣᱟ ᱫᱚ ᱥᱮᱠᱮᱱᱰ ᱥᱴᱮᱯ ᱠᱟᱱᱟ᱾ ᱤᱱᱟᱹ ᱠᱟᱛᱮ ᱱᱚᱣᱟ ᱠᱷᱚᱱ ᱦᱟᱨᱟᱣᱟᱜ ᱫᱚ ᱢᱮᱱᱟᱜᱼᱟ ᱦᱟᱱᱮ ᱦᱟᱸᱰᱮ, ᱫᱮᱞᱟ ᱚᱸᱰᱮ ᱦᱚᱧ ᱤᱫᱤ ᱵᱚᱱᱟ᱾ ᱦᱳᱭ, ᱤᱱᱟᱹ ᱤᱱᱟᱹ ᱠᱟᱛᱮ ᱫᱚ ᱦᱩᱭᱩᱜᱼᱟ ᱦᱚᱸᱜᱼᱚᱝᱠᱟ᱾ ᱦᱚᱸᱜᱼᱚᱝᱠᱟ ᱦᱩᱭᱩᱜᱼᱟ᱾ ᱦᱟᱱᱮ ᱧᱮᱞ ᱯᱮ ᱛᱤᱱᱟᱹᱜ ᱰᱷᱮᱨ ᱢᱮᱱᱟᱜᱼᱟ, ᱟᱭᱢᱟ ᱰᱷᱮᱨ᱾ ᱟᱨᱮ ᱟᱭᱢᱟ ᱰᱷᱮᱨ, ᱰᱷᱮᱨ, ᱟᱭᱢᱟ ᱰᱷᱮᱨ ᱵᱚᱞᱮ ᱢᱮᱱᱟᱜᱼᱟ, ᱟᱭᱢᱟ ᱰᱷᱮᱨ᱾ ᱟᱨ ᱱᱚᱣᱟ ᱫᱟᱨᱮ ᱫᱚ ᱱᱚᱣᱟ ᱵᱟᱜᱟᱱ ᱨᱮᱱᱟᱜ ᱥᱚᱵᱥᱮ ᱯᱩᱨᱟᱱᱟ ᱫᱟᱨᱮ ᱠᱟᱱᱟ ᱱᱚᱣᱟ ᱫᱚ᱾ ᱧᱮᱞ ᱯᱮ, ᱢᱚᱡᱽ ᱛᱮ ᱧᱮᱞ ᱯᱮ᱾ ᱛᱚᱵᱮ ᱞᱮ ᱩᱰᱩᱠ ᱱᱟ ᱯᱷᱮᱠᱴᱨᱤ ᱠᱷᱚᱱ᱾ ᱯᱷᱮᱠᱴᱨᱤ ᱨᱮ ᱟᱹᱰᱤ ᱢᱚᱡᱽ ᱢᱚᱡᱽ ᱢᱮᱥᱤᱱ ᱠᱚᱞᱮ ᱧᱮᱞ ᱠᱮᱫᱟ, ᱚᱠᱟ ᱞᱮᱠᱟ ᱪᱟ ᱵᱮᱱᱟᱜ ᱠᱟᱱᱟ, ᱟᱵᱚ ᱠᱚ ᱪᱮᱫ ᱞᱮᱠᱟ ᱪᱟ ᱵᱚᱱ ᱧᱩᱭᱮᱫᱟ ᱵᱟᱝ, ᱟᱹᱰᱤ ᱵᱟᱛᱨᱟᱣ ᱯᱷᱟᱭᱤᱱ ᱯᱷᱟᱭᱤᱱ ᱴᱤ ᱠᱚ ᱵᱮᱱᱟᱣ ᱮᱫᱟ᱾ ᱟᱫᱚ ᱮᱞᱟᱣᱩᱰ ᱟᱨ ᱯᱟᱨᱢᱤᱥᱚᱱ ᱵᱟᱹᱱᱩᱜ ᱛᱮ ᱵᱷᱤᱛᱨᱤ ᱨᱮ ᱟᱫᱚ ᱵᱟᱹᱧ ᱩᱫᱩᱜ ᱫᱟᱲᱮᱭᱟᱵᱚᱱᱟ᱾ ᱟᱫᱚ ᱱᱮᱠᱥᱴ ᱴᱟᱭᱤᱢ ᱤᱧ ᱦᱮᱡ ᱞᱮᱱ ᱠᱷᱟᱡ ᱢᱮᱱᱮᱡᱟᱨ ᱥᱟᱶ ᱜᱟᱞᱢᱟᱨᱟᱣ ᱠᱟᱛᱮ ᱵᱷᱤᱰᱤᱭᱳ ᱨᱮᱱᱟᱜ ᱤᱧ ᱜᱚᱴᱟᱭᱟ ᱵᱷᱤᱛᱨᱤ ᱥᱮᱱᱟᱜ ᱦᱚᱸ᱾ ᱟᱨᱦᱚᱸ ᱱᱤᱛᱚᱜ ᱢᱟ ᱚᱠᱟ ᱥᱮᱫ ᱞᱮ ᱪᱟᱞᱟᱜᱼᱟ᱾ ᱯᱷᱮᱠᱴᱨᱤ ᱠᱷᱚᱱ ᱩᱰᱩᱠ ᱛᱟᱭᱚᱢ ᱫᱚ ᱟᱨᱦᱚᱸ ᱚᱱᱛᱮ ᱵᱟᱜᱟᱱ ᱥᱮᱫ ᱜᱮ ᱢᱤᱫ ᱜᱷᱟᱹᱲᱤ ᱫᱟᱬᱟᱱ ᱞᱮ ᱩᱰᱩᱠ ᱪᱟᱞᱟᱣ ᱮᱱᱟ ᱟᱨᱦᱚᱸ᱾ ᱦᱟᱯᱮ, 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 ᱱᱤᱛ ᱯᱮ ᱧᱮᱞ ᱫᱟᱲᱮᱭᱟᱜ ᱠᱟᱱᱟ, ᱟᱹᱰᱤ ᱚᱱᱠᱟᱱ ᱵᱷᱚᱭᱚᱝᱠᱚᱨ ᱡᱟᱭᱜᱟ ᱨᱮᱞᱮ ᱦᱮᱡ ᱠᱟᱱᱟ᱾ ᱟᱨ ᱦᱟᱱᱮ ᱫᱚᱞᱚᱝ ᱧᱮᱞ ᱯᱮ, ᱟᱹᱰᱤ ᱤᱭᱟᱹ ᱨᱮᱜᱮ ᱢᱮᱱᱟᱜᱼᱟ᱾ ᱦᱟᱯᱮ, ᱦᱟᱯᱮ, ᱟᱨ ᱦᱟᱹᱱᱤ ᱧᱮᱞᱮ ᱠᱟᱱ ᱯᱮ, ᱩᱱᱤ ᱫᱚᱭ ᱦᱩᱭᱩᱜ ᱠᱟᱱᱟ ᱵᱤᱭᱟᱨ ᱜᱨᱤᱞᱥ᱾ ᱟᱫᱚ ᱩᱱᱤ ᱫᱚ ᱟᱹᱰᱤ ᱥᱟᱱᱛᱟᱞᱤ ᱨᱮᱱ ᱵᱤᱭᱟᱨ ᱜᱨᱤᱞᱥ ᱠᱟᱱᱟᱭ᱾ ᱟᱫᱚ ᱩᱱᱤ ᱫᱚ ᱟᱹᱰᱤ ᱛᱟᱹᱯᱤᱥ ᱜᱮᱭ ᱫᱟᱹᱲᱮᱜᱼᱟ᱾ ᱟᱫᱚ ᱵᱚᱱ ᱧᱮᱞ ᱠᱟᱭ ᱞᱟᱹᱜᱤᱫ ᱚᱠᱟ ᱞᱮᱠᱟᱭ ᱫᱮᱡᱚᱜᱼᱟ ᱦᱟᱸᱜ᱾ ᱦᱳᱭ, ᱟᱫᱚ ᱞᱟᱦᱟ ᱨᱮᱫᱚ ᱪᱟᱹᱴᱠᱤ ᱥᱟᱵ ᱞᱟᱦᱟ ᱠᱮᱫᱟ ᱱᱤᱛᱚᱜ ᱫᱚ᱾ ᱟᱨ ᱱᱤᱛᱚᱜ ᱫᱚᱭ ᱫᱮᱡᱚᱜ ᱞᱟᱹᱜᱤᱫ ᱨᱮᱰᱤᱭᱮᱱᱟ, ᱨᱮᱰᱤᱭᱮᱱᱟᱭ᱾ ᱦᱮᱸ, ᱟᱫᱚ ᱦᱮᱸ, ᱢᱟ, ᱟᱹᱰᱤ ᱩᱥᱩᱞ ᱜᱮᱭᱟ, ᱟᱫᱚᱭ ᱫᱮᱡᱚᱜ ᱠᱟᱱᱟ ᱦᱟᱸᱜ᱾ अपने मंजिल तक पहुंचने वाले हैं, लेकिन बहुत कठिन है। ᱢᱟ ᱯᱟᱥᱮᱡ ᱡᱷᱤᱠᱤ ᱧᱩᱨᱮᱱ᱾ हाँ, फाइनली अपना मंजिल पहुंचे, ᱛᱤᱭᱟᱹᱜ ᱠᱮᱫᱟᱭ᱾ ᱳ, ᱟᱨᱦᱚᱸ ᱩᱱᱠᱤᱱ ᱢᱮᱱᱟᱜ ᱠᱤᱱᱟᱹ᱾ ᱦᱳᱭ, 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 ᱱᱩᱭᱴᱟᱜ ᱫᱚᱭ ᱦᱩᱭᱩᱜ ᱠᱟᱱᱟ, ᱱᱩᱭ ᱫᱚ ᱟᱯᱷᱨᱤᱠᱟ ᱨᱮᱱ ᱵᱤᱭᱟᱨ ᱜᱨᱤᱞᱥ᱾ ᱦᱳᱭ᱾ ᱟᱨ ᱠᱷᱟᱡ ᱮᱢ ᱦᱟᱰᱟᱵᱟ᱾ ᱵᱮᱞᱮᱱᱥ, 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 ᱵᱮᱞᱮᱱᱥ ᱭᱟ, ᱵᱮᱞᱮᱱᱥ᱾ ᱡᱚᱛᱚ ᱦᱚᱲ ᱠᱚ ᱫᱮᱡ ᱪᱟᱵᱟᱭᱮᱱᱟ, ᱱᱤᱛᱚᱜ ᱫᱚ ᱤᱧᱟᱹᱜ ᱵᱟᱨᱤ᱾ ᱮᱭ, ᱪᱟᱹᱴᱠᱤ ᱫᱚ ᱱᱚᱣᱟᱴᱟᱜ ᱫᱚ ᱵᱤᱥᱣᱟᱹᱥ ᱜᱮ ᱵᱟᱹᱧ ᱧᱮᱞ ᱮᱫᱟ, ᱵᱟᱹᱧ ᱟᱹᱭᱠᱟᱹᱣ ᱮᱫᱟ᱾ ᱮᱭ᱾ ᱦᱟᱱᱛᱮ ᱧᱮᱞ ᱦᱚᱪᱚ ᱠᱚᱢ, ᱦᱟᱱᱮ ᱵᱩᱨᱩ᱾ ᱟᱨ ᱵᱩᱨᱩᱧ ᱢᱮᱱᱮᱫ ᱠᱟᱱ, ᱪᱟᱭ ᱵᱟᱜᱟᱱ᱾ ᱚᱸᱰᱮ ᱵᱟᱠᱚ ᱨᱟᱠᱟᱵ ᱵᱟᱲᱟᱭᱟ, ᱱᱚᱝᱠᱟ ᱛᱮ ᱢᱤᱫ ᱫᱚᱢ ᱞᱟᱫᱮᱭᱟ ᱥᱟᱵ, ᱦᱟᱸᱰᱮ ᱢᱤᱫ ᱫᱚᱢ ᱪᱟᱯᱟᱫ ᱟᱹᱜᱩ ᱦᱟᱱᱮ᱾ ᱰᱮᱞᱤᱢ ᱪᱟᱯᱟᱫ ᱟᱹᱜᱩ᱾ ᱱᱚᱛᱮ ᱪᱟᱯᱟᱫ ᱢᱮ, ᱚᱱᱛᱮ᱾ ᱢᱚᱡᱽ ᱛᱮ ᱵᱚᱞᱚ ᱛᱚᱨᱟᱢ, ᱢᱳᱵᱟᱭᱤᱞ ᱠᱚ ᱫᱚᱦᱚ ᱠᱟᱜ ᱢᱮ᱾ ᱡᱟᱹᱞᱤ ᱛᱮ ᱵᱚᱞᱚ ᱞᱮᱱᱠᱷᱟᱱ᱾ ᱢᱟ, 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 ᱪᱚᱞ ᱢᱟ᱾ ᱦᱚᱸ, ᱵᱞᱚᱜᱤᱝ ᱫᱟᱭ᱾ ᱟᱢ ᱯᱷᱳᱱ ᱫᱚ ᱢᱚᱡᱽ ᱜᱮ ᱪᱟᱯᱟᱫ ᱠᱮᱫᱟ᱾ ᱟᱫᱚ ᱢᱚᱨᱱᱟᱭ ᱨᱮ ᱢᱮᱱᱟᱹᱧᱟ ᱛᱷᱚᱨ, ᱟᱫᱚ ᱱᱚᱸᱰᱮ ᱜᱮ ᱟᱹᱰᱤ ᱞᱟᱹᱴᱩ ᱯᱷᱮᱱ ᱤᱧ ᱧᱟᱢ ᱠᱟᱫᱮᱭᱟ᱾ ᱟᱫᱚ ᱡᱚᱛᱚ ᱤᱧᱟᱹᱜ ᱰᱟᱭᱞᱚᱜ ᱠᱚᱭ ᱫᱤᱥᱟᱹ ᱪᱟᱵᱟ ᱟᱠᱟᱫ᱾ ᱢᱟᱥᱮ, ᱢᱟᱥᱮ, ᱧᱩᱛᱩᱢ ᱞᱟᱹᱭ ᱛᱟᱢ᱾ ᱢᱟ ᱞᱟᱹᱭ ᱢᱮ, ᱢᱟ ᱞᱟᱹᱭ ᱢᱮ᱾ ᱦᱳᱭ, ᱧᱩᱛᱩᱢ ᱢᱟ᱾ ᱱᱚᱛᱮ ᱢᱟᱱᱫᱟ ᱵᱚᱞᱮ ᱡᱚᱛᱚ ᱰᱟᱭᱞᱚᱜ ᱥᱮ ᱞᱟᱹᱭᱮᱫ ᱠᱟᱱ ᱛᱟᱭᱟ᱾ ᱞᱟᱡᱟᱜ ᱠᱟᱱᱟ᱾ ᱢᱟᱱᱫᱟ, ᱚᱱᱠᱟᱭ ᱢᱮᱥᱮ᱾ ᱢᱟᱱᱫᱟ ᱧᱩᱛᱩᱢ ᱠᱟᱱ ᱛᱟᱭᱟ, ᱢᱟᱱᱫᱟ᱾ ᱯᱮᱱᱴ ᱮ ᱦᱚᱨᱚᱜ ᱠᱟᱜᱼᱟ, ᱵᱟᱨᱭᱟ ᱵᱟᱹᱧ ᱞᱟᱡᱟᱜ ᱠᱟᱱᱟ᱾ ᱟᱫᱚ ᱠᱮᱢᱮᱨᱟ ᱥᱮᱫ ᱠᱚᱭᱚᱜ ᱫᱚᱭ ᱞᱟᱡᱟᱜ ᱠᱟᱱᱟ᱾ ᱟᱫᱚ ᱵᱤᱱᱟᱹ ᱠᱮᱢᱮᱨᱟ ᱛᱮᱫᱚ ᱤᱧᱟᱹᱜ ᱡᱚᱛᱚ ᱰᱟᱭᱞᱚᱜ ᱮ ᱞᱟᱹᱭ ᱫᱟᱲᱮᱭᱟᱜ ᱠᱟᱱᱟ, ᱪᱮᱫ ᱠᱚ ᱵᱞᱚᱜᱥ ᱨᱮ ᱪᱮᱫ ᱠᱚᱧ ᱨᱚᱲ ᱠᱟᱜ ᱵᱟᱹᱧ ᱨᱚᱲ ᱠᱟᱜ ᱡᱚᱛᱚᱭ ᱞᱟᱹᱭ ᱫᱟᱲᱮᱭᱟᱜ ᱠᱟᱱᱟ᱾ ᱟᱫᱚᱭ ᱞᱟᱡᱟᱜ ᱠᱟᱱᱟ ᱱᱤᱛᱚᱜ ᱫᱚ᱾ ᱦᱮᱸ, ᱠᱮᱢᱮᱨᱟ ᱥᱮᱫ ᱠᱚᱭᱚᱜ ᱞᱟᱡᱟᱜ ᱠᱟᱱᱟ᱾ ᱚ, ᱵᱟᱭ ᱞᱟᱡᱟᱜ ᱠᱟᱱᱟ ᱵᱚᱞᱮ, ᱯᱮᱱ ᱠᱚᱭ ᱦᱚᱨᱚᱜ ᱠᱟᱜ ᱛᱷᱚᱨ᱾ ᱟᱫᱚ ᱟᱹᱰᱤ ᱨᱟᱹᱥᱠᱟᱹᱧ ᱵᱩᱡᱷᱟᱹᱣ ᱠᱮᱫᱟ ᱡᱮ ᱤᱱᱟᱹ ᱡᱷᱟᱹᱞ ᱨᱮᱦᱚᱸ ᱤᱧᱟᱹᱜ ᱵᱷᱤᱰᱤᱭᱳ ᱠᱚ ᱧᱮᱞᱟ ᱥᱮ ᱮᱱᱛᱮ ᱤᱧ ᱨᱮᱱ ᱯᱷᱮᱱ ᱥᱮ ᱮᱱᱛᱮ ᱱᱚᱝᱠᱟᱱ ᱫᱩᱞᱟᱹᱲ ᱠᱚ ᱤᱢᱟᱹᱧ ᱠᱟᱱᱟ᱾ ᱟᱫᱚ ᱚᱱᱠᱟ ᱜᱮ ᱤᱧ ᱫᱩᱞᱟᱹᱲ ᱮᱢ ᱵᱷᱮᱫ ᱨᱮᱜᱮ ᱛᱟᱦᱮᱱ ᱯᱮ ᱟᱨ ᱚᱱᱠᱟ ᱜᱮ ᱤᱧ ᱦᱚᱸ ᱟᱯᱮ ᱞᱟᱹᱜᱤᱫ ᱢᱚᱡᱽ ᱢᱚᱡᱽ ᱵᱷᱤᱰᱤᱭᱳ ᱟᱹᱜᱩ ᱵᱷᱮᱫ ᱨᱮᱜᱮᱧ ᱛᱟᱦᱮᱱᱟ᱾ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱚᱰᱮ ᱜᱮ, ᱡᱚᱛᱚ ᱠᱚ ᱟᱹᱰᱤ ᱟᱭᱢᱟ ᱡᱚᱦᱟᱨ᱾